Hello, hello. ᱵᱩᱡᱷᱟᱹᱣ ᱢᱮ ᱵᱟᱹᱵᱩ, ᱤᱧᱤᱧ ᱢᱮᱛᱟᱢ ᱠᱟᱱᱟ, ᱟᱞᱚᱢ ᱧᱩᱭᱟ, ᱮᱠᱮᱱ ᱧᱩ ᱫᱚ ᱟᱹᱰᱤ ᱢᱟᱨᱟᱝ ᱟᱡᱟᱨ ᱠᱟᱱ ᱜᱮᱭᱟ᱾ ᱵᱟᱢ ᱵᱩᱡᱷᱟᱹᱣ ᱫᱟᱲᱮᱭᱟᱜᱼᱟ᱾ ᱠᱟᱱᱟ ᱠᱚ, ᱧᱮᱞᱮᱫ ᱠᱚᱣᱟ ᱵᱚᱱ ᱤᱛᱤᱧ ᱵᱤᱛᱤᱧ ᱠᱚ ᱜᱟᱛᱮᱜ ᱠᱟᱱᱟ᱾ ᱟᱵᱚ ᱱᱚᱣᱟ ᱢᱟᱫᱽᱫᱷᱚᱢ ᱛᱮ ᱪᱮᱫ ᱠᱚ ᱩᱫᱩᱜ ᱥᱚᱫᱚᱨ ᱟᱵᱚᱱ ᱠᱟᱱᱟ, ᱱᱚᱣᱟ ᱠᱟᱹᱴᱤᱡ ᱯᱮ ᱵᱩᱡᱷᱟᱹᱣ ᱨᱮᱭᱟᱜ ᱯᱮ ᱪᱮᱥᱴᱟᱭ ᱛᱟᱵᱚᱱᱟ᱾ ᱦᱤᱡᱩᱜ ᱠᱟᱱ ᱛᱟᱦᱮᱸᱜᱼᱟ᱾ ᱟᱫᱚ ᱱᱩᱭᱟᱜ ᱫᱚ ᱯᱟᱭᱥᱟ ᱪᱟᱵᱟᱭᱮᱱ ᱛᱟᱭᱟ, ᱱᱤᱛᱚᱜ ᱫᱚᱭ ᱜᱩᱱᱟᱹᱱᱚᱜ ᱠᱟᱱᱟ᱾ ᱠᱟᱹᱢᱤ, ᱩᱱᱤ ᱥᱟᱨ ᱴᱷᱮᱱ ᱪᱟᱞᱟᱣ ᱞᱮᱱᱟ, ᱦᱟᱱᱟ ᱠᱚᱨᱮ ᱵᱟᱹᱫᱽ ᱵᱟᱹᱭᱦᱟᱹᱲ ᱢᱮᱱᱟᱜᱼᱟ, ᱚᱱᱟ ᱟᱹᱠᱷᱨᱤᱧ ᱠᱟᱛᱮ ᱯᱟᱹᱣᱨᱟᱹᱧ ᱧᱩ ᱠᱟᱱ ᱛᱟᱦᱮᱸᱫ᱾ ᱟᱨ ᱡᱟᱦᱟᱸ ᱵᱚᱱ ᱧᱮᱞᱮ ᱠᱟᱱᱟ, ᱱᱩᱭ ᱫᱚ ᱟᱹᱰᱤ ᱤᱭᱟᱹ ᱠᱟᱱᱟᱭ, ᱪᱤᱞᱤ ᱠᱚ ᱢᱮᱛᱟ ᱠᱚ ᱠᱟᱱᱟ ᱱᱟᱦᱟᱜ, ᱟᱵᱚᱨᱮᱱ ᱨᱮᱸᱜᱮᱡ ᱦᱚᱯᱚᱱ ᱨᱮᱱ ᱤᱭᱟᱹ᱾ ᱡᱚᱦᱟᱨ ᱜᱮ ᱥᱟᱦᱮᱵᱽ᱾ ᱪᱮᱫ ᱠᱟᱛᱷᱟ ᱠᱟᱱᱟ? ᱪᱮᱫ ᱤᱧ ᱞᱟᱹᱭ ᱢᱟ ᱥᱟᱦᱮᱵᱽ, ᱟᱹᱰᱤ ᱠᱚᱥᱴᱚ ᱨᱮ ᱢᱤᱱᱟᱹᱧᱟ᱾ ᱚᱱᱟ ᱤᱭᱟᱹᱛᱮ ᱯᱚᱭᱥᱟ ᱛᱷᱚᱲᱟ ᱜᱟᱱ᱾ ᱚᱱᱟ ᱵᱚᱫᱚᱞ ᱛᱮᱫᱚ ᱪᱮᱫ ᱮᱢ ᱤᱢᱟᱹᱧᱟ? ᱜᱮᱫ ᱥᱟᱦᱮᱵᱽ, ᱚᱱᱟ ᱜᱮ ᱵᱟᱹᱱᱩᱜ᱾ ᱮ ᱪᱷᱳᱴᱩ ᱢᱳᱴᱩ᱾ ᱚᱠᱟ ᱚᱠᱟ ᱛᱮ ᱠᱟᱱᱟ ᱞᱟᱹᱭ ᱢᱮ᱾ ᱚᱠᱟ ᱚᱠᱟ ᱛᱮ? Hello, hello, hello. ᱟᱨ ᱡᱟᱦᱟᱸ ᱱᱩᱭ ᱫᱚ ᱱᱟᱦᱟᱜ ᱡᱟᱹᱢᱤᱱᱮ ᱟᱹᱠᱷᱨᱤᱧ ᱫᱟ, ᱡᱟᱦᱟᱸ ᱫᱚ ᱯᱟᱹᱨᱣᱟᱹᱭ ᱧᱩ ᱞᱮᱫᱟ ᱞᱟᱦᱟᱨᱮ, ᱟᱫᱚ ᱯᱟᱭᱥᱟ ᱫᱚ ᱪᱟᱵᱟᱭᱮᱱ ᱛᱟᱭᱟ, ᱟᱫᱚ ᱚᱱᱟ ᱞᱟᱹᱜᱤᱫ ᱱᱤᱛᱚᱜ ᱧᱩ ᱚᱠᱟᱨᱮ ᱧᱟᱢᱟ, ᱟᱫᱚ ᱩᱱᱤ ᱫᱚ ᱡᱟᱹᱢᱤᱱᱮ ᱟᱹᱠᱷᱨᱤᱧ ᱠᱮᱫᱟ᱾ ᱚᱱᱟ ᱫᱚ ᱡᱚᱢᱤᱱᱮ ᱟᱹᱠᱷᱨᱤᱧ ᱠᱮᱫᱟ ᱩᱱᱤ ᱥᱟᱦᱮᱵ ᱦᱚᱲ ᱴᱷᱮᱱ ᱟᱨ ᱯᱚᱭᱥᱟᱭ ᱦᱟᱛᱟᱣ ᱮᱫᱟ᱾ ᱟᱨ ᱧᱮᱞᱮᱫ ᱠᱟᱱᱟ ᱵᱚᱱ ᱱᱩᱭ ᱦᱚᱲ ᱞᱟᱦᱟ ᱨᱮᱫᱚ ᱯᱚᱭᱥᱟ ᱛᱟᱦᱮᱸ ᱠᱟᱱ ᱛᱮ ᱟᱹᱰᱤ ᱟᱸᱴᱮ ᱧᱩ ᱵᱩᱞ ᱠᱟᱱ ᱛᱟᱦᱮᱸᱜᱼᱟ, ᱟᱨ ᱱᱤᱛᱚᱜ ᱯᱚᱭᱥᱟ ᱵᱟᱹᱱᱩᱜ ᱛᱟᱭ ᱛᱮ ᱩᱱᱤ ᱫᱚ ᱠᱷᱮᱛ ᱡᱚᱢᱤᱱᱮ ᱟᱹᱠᱷᱨᱤᱧ ᱠᱮᱫᱟ᱾ ᱟᱨ ᱩᱱᱤ ᱥᱟᱦᱮᱵ ᱫᱚ ᱠᱷᱮᱛ ᱮ ᱦᱟᱛᱟᱣ ᱠᱮᱫ ᱛᱟᱭᱟ᱾ ᱟᱨ ᱱᱤᱭᱟᱹ ᱛᱮᱫᱚ ᱵᱟᱹᱧ ᱫᱟᱲᱮᱭᱟᱜᱼᱟ ᱥᱟᱦᱮᱵ᱾ ᱟᱨ ᱚᱸᱰᱮ ᱢᱮᱛᱟᱭ ᱠᱟᱱᱟ, "ᱤᱧ ᱫᱚ ᱫᱚᱥᱠᱚᱛ ᱫᱚ ᱵᱟᱹᱧ ᱵᱟᱲᱟᱭᱟ, ᱤᱧ ᱫᱚ ᱴᱤᱯ ᱟᱸᱜᱩᱴᱷᱟ ᱪᱷᱟᱯ ᱠᱟᱹᱱᱟᱹᱧ᱾" ᱟᱨ ᱩᱱᱤ ᱦᱚᱲ ᱫᱚ ᱴᱤᱯ ᱠᱮᱫᱟ ᱟᱨ ᱟᱭᱟᱜ ᱡᱚᱢᱤᱱ ᱫᱚ ᱩᱱᱤ ᱥᱟᱦᱮᱵᱟᱜ ᱜᱚᱵᱚᱞ ᱨᱮ ᱮᱢᱟᱣᱟᱫᱮᱭᱟ᱾ ᱟᱨ ᱩᱱᱤ ᱥᱟᱦᱮᱵ ᱦᱚᱲ ᱫᱚ ᱯᱚᱭᱥᱟᱭ ᱩᱰᱩᱠ ᱮᱫᱟ ᱟᱨ ᱮᱢᱟᱭ ᱞᱟᱹᱜᱤᱫ ᱛᱮ ᱯᱚᱭᱥᱟᱭ ᱫᱮᱠᱷᱟᱣ ᱠᱟᱱᱟ᱾ ᱟᱨ ᱧᱮᱞᱮ ᱠᱟᱱᱟ ᱵᱚᱱ ᱱᱩᱭ ᱦᱚᱲ ᱧᱩ ᱞᱟᱞᱚᱪ ᱛᱮ ᱟᱭᱟᱜ ᱡᱚᱢᱤᱱ ᱦᱚᱸᱭ ᱟᱹᱠᱷᱨᱤᱧ ᱠᱮᱫ ᱛᱟᱭᱟ ᱩᱱᱤ ᱥᱟᱦᱮᱵ ᱦᱚᱲ ᱴᱷᱮᱱ᱾ ᱢᱟ ᱛᱚᱵᱮ ᱥᱟᱦᱮᱵ, ᱪᱟᱞᱟᱜ ᱠᱟᱹᱱᱟᱹᱧ᱾ ᱥᱟᱞᱟ, ᱟᱭᱢᱟ ᱫᱤᱱ ᱠᱷᱚᱱ ᱯᱟᱹᱣᱨᱟᱹ ᱵᱟᱹᱧ ᱧᱩ ᱠᱟᱜ ᱛᱟᱦᱮᱱᱟ, ᱛᱮᱦᱮᱧ ᱫᱚ ᱯᱚᱭᱥᱟ ᱪᱟᱵᱟᱣ ᱠᱟᱱᱟ᱾ ᱦᱟᱯᱮ ᱛᱮᱦᱮᱧ ᱫᱚ ᱯᱟᱹᱣᱨᱟᱹ ᱧᱩᱧ ᱪᱟᱞᱟᱣ ᱮᱱ ᱜᱮ᱾ ᱦᱟᱯᱮ ᱛᱮᱦᱮᱧ ᱪᱟᱞᱟᱣ ᱮᱱ ᱜᱮ᱾ ᱟᱨ ᱧᱮᱞᱮ ᱠᱟᱱᱟ ᱵᱚᱱ ᱱᱩᱭ ᱠᱩᱲᱤ ᱜᱤᱫᱽᱨᱟᱹ ᱫᱚ ᱠᱚᱞᱚᱢ ᱵᱟᱝ ᱪᱟᱞᱟᱜ ᱠᱟᱱ ᱛᱟᱭᱟ᱾ ᱟᱨ ᱡᱟᱦᱟᱸᱭ ᱫᱚ ᱱᱩᱭ ᱜᱤᱫᱽᱨᱟᱹ ᱫᱚ ᱠᱟᱱᱟᱭ, ᱩᱱᱤ ᱯᱟᱹᱨᱣᱟᱹᱭ ᱧᱩᱭᱮᱫ ᱠᱟᱱ ᱛᱟᱦᱮᱸᱫ, ᱡᱚᱢᱤᱱ ᱮ ᱟᱹᱠᱷᱨᱤᱧ ᱠᱟᱜ, ᱩᱱᱤ ᱨᱮᱱ ᱠᱩᱲᱤ ᱜᱤᱫᱽᱨᱟᱹ ᱠᱟᱱᱟᱭ᱾ ᱟᱨ ᱱᱩᱭ ᱠᱩᱲᱤ ᱜᱤᱫᱽᱨᱟᱹ ᱫᱚ ᱠᱚᱥᱴᱚ ᱨᱮ ᱯᱟᱲᱟᱣ ᱠᱟᱱᱟ, ᱱᱩᱭᱟᱜ ᱠᱚᱞᱚᱢ ᱪᱟᱵᱟᱭᱮᱱ ᱛᱟᱭᱟ, ᱠᱚᱯᱤ ᱫᱚ ᱢᱮᱱᱟᱜ ᱛᱟᱭᱟ, ᱠᱚᱞᱚᱢ ᱪᱟᱵᱟᱭᱮᱱ ᱛᱟᱭᱟ᱾ ᱠᱚᱞᱚᱢ ᱢᱟ ᱪᱟᱵᱟᱭᱮᱱ ᱛᱤᱧ, ᱦᱟᱯᱮ ᱤᱧ ᱵᱟᱵᱟ ᱯᱚᱭᱥᱟᱧ ᱠᱚᱭ ᱟᱹᱜᱩ ᱠᱟᱭ ᱞᱮᱜᱮ᱾ ᱵᱟᱵᱟ, ᱫᱮᱱ ᱯᱚᱭᱥᱟ, ᱠᱚᱞᱚᱢᱤᱧ ᱦᱟᱛᱟᱣᱟ᱾ ᱯᱟᱲᱦᱟᱜ᱾ ᱟᱨ ᱧᱮᱞᱮ ᱠᱟᱱᱟ ᱵᱚᱱ ᱱᱩᱭ ᱧᱩ ᱵᱩᱞ ᱦᱚᱲ ᱟᱡ ᱨᱮᱱ ᱜᱤᱫᱽᱨᱟᱹ ᱯᱚᱭᱥᱟᱭ ᱠᱚᱭᱮ ᱠᱟᱱ ᱛᱟᱦᱮᱸᱫ, ᱢᱮᱱᱠᱷᱟᱱ ᱚᱱᱟ ᱫᱚ ᱪᱷᱤᱴᱟᱹᱣ ᱜᱤᱰᱤ ᱠᱟᱜ ᱛᱟᱭᱟ᱾ ᱟᱨ ᱩᱱᱤ ᱜᱤᱫᱽᱨᱟᱹ ᱫᱚ ᱟᱹᱰᱤ ᱫᱟᱭᱟ ᱨᱟᱜ ᱨᱟᱜ ᱛᱮ ᱪᱟᱞᱟᱜ ᱠᱟᱱᱟ᱾ ᱪᱮᱫᱟᱜ ᱵᱤᱴᱤᱢ ᱨᱟᱜ ᱮᱫ ᱠᱟᱱᱟ? ᱤᱧ ᱵᱟᱵᱟ ᱠᱚᱞᱚᱢ ᱦᱟᱛᱟᱣ ᱞᱟᱹᱜᱤᱫ ᱯᱚᱭᱥᱟ ᱵᱟᱭ ᱮᱢᱟᱹᱧ ᱠᱟᱱᱟ᱾ ᱢᱩᱥᱠᱤᱞᱚᱜᱼᱟ, ᱱᱤᱭᱟᱹ ᱡᱤᱵᱚᱱ ᱨᱮ ᱟᱢ ᱫᱚ ᱟᱹᱰᱤ ᱢᱟᱨᱟᱝ ᱟᱡᱟᱨ ᱧᱟᱢ ᱢᱮᱭᱟ᱾ ᱪᱟᱞᱟᱜ ᱡᱟ᱾ ᱢᱟ ᱛᱚᱵᱮ ᱤᱧ ᱥᱟᱢᱴᱟᱣ᱾ ᱟᱫᱚ ᱧᱮᱞ ᱠᱮᱫᱟ ᱵᱚᱱ, ᱩᱱᱤ ᱦᱚᱲᱮ ᱥᱟᱢᱡᱷᱟᱣ ᱫᱮ ᱠᱟᱱ ᱛᱟᱦᱮᱸᱫ, ᱢᱮᱱᱠᱷᱟᱱ ᱵᱟᱭ ᱥᱟᱢᱡᱷᱟᱣ ᱞᱮᱫᱟ᱾ ᱩᱱᱤ ᱦᱚᱲ ᱰᱷᱮᱠᱟ ᱯᱟᱹᱥᱤᱨ ᱠᱟᱛᱮ ᱟᱨ ᱩᱱᱤ ᱫᱚᱭ ᱢᱮᱱ ᱦᱚᱴᱚ ᱟᱫᱮᱭᱟ, "ᱢᱟ, ᱟᱢ ᱫᱚ ᱧᱩ ᱧᱩ ᱛᱮᱜᱮ ᱛᱟᱦᱮᱱ ᱢᱮ, ᱢᱤᱫ ᱫᱤᱱ ᱦᱤᱞᱳᱜ ᱟᱡᱟᱨ ᱧᱟᱢ ᱢᱮᱭᱟ᱾ ᱡᱩᱫᱤ ᱵᱟᱢ ᱵᱩᱡᱷᱟᱹᱣᱟ, ᱛᱚ ᱟᱡᱟᱨ ᱧᱟᱢ ᱢᱮᱭᱟ᱾" ᱵᱚᱱ ᱧᱮᱞ ᱛᱟᱭᱟ 1 ᱵᱚᱪᱷᱚᱨ ᱵᱟᱫ᱾ ᱱᱩᱭ ᱦᱚᱲ ᱵᱚᱱ ᱧᱮᱞᱮ ᱠᱟᱱᱟ, ᱡᱟᱦᱟᱸ ᱫᱚ ᱴᱤᱵᱤ ᱠᱟᱨᱚᱱ ᱧᱟᱢ ᱠᱮᱫᱮᱭᱟ, ᱡᱟᱦᱟᱸ ᱫᱚ ᱮᱛᱚᱦᱚᱵ ᱨᱮ ᱧᱩ ᱧᱩ ᱠᱟᱱ ᱛᱟᱦᱮᱸ, ᱟᱭᱟᱜ ᱯᱚᱭᱥᱟ ᱛᱟᱦᱮᱸ ᱠᱟᱱ ᱛᱟᱭᱟ, ᱛᱟᱞᱟᱨᱮ ᱯᱚᱭᱥᱟ ᱪᱟᱵᱟᱭᱮᱱ ᱠᱷᱟᱱ ᱡᱟᱢᱤᱱ ᱮ ᱟᱹᱠᱷᱨᱤᱧ ᱠᱮᱫᱟ, ᱚᱱᱟ ᱧᱩ ᱧᱩ ᱛᱮ ᱱᱤᱛᱚᱝ ᱫᱚ ᱱᱩᱭ ᱫᱚ ᱴᱤᱵᱤ ᱟᱡᱟᱨ ᱧᱟᱢ ᱟᱠᱟᱫᱮᱭᱟ᱾ ᱮᱸᱰᱮᱠᱷᱟᱱ ᱧᱮᱞᱮ ᱠᱟᱱᱟ ᱵᱚᱱ ᱱᱩᱭ ᱦᱚᱲ᱾ ᱱᱤᱭᱟᱹ ᱫᱚ ᱪᱮᱫ ᱢᱟᱭᱟᱢ ᱠᱟᱱᱟ? ᱟᱪᱪᱷᱟ᱾ ᱱᱤᱭᱟᱹ ᱫᱚ ᱵᱟᱹᱵᱩ ᱪᱮᱫ ᱮᱢ ᱟᱹᱜᱩᱭᱮᱫᱟ? ᱱᱤᱭᱟᱹ ᱫᱚ ᱩᱠᱩᱨ ᱧᱮᱞ ᱛᱤᱧ ᱢᱮ᱾ ᱟᱨᱮ ᱵᱷᱚᱜᱚᱵᱟᱱ, ᱤᱧᱤᱧ ᱢᱟᱱᱟ ᱞᱮᱫ ᱢᱮᱭᱟ ᱥᱮ ᱯᱟᱹᱨᱣᱟᱹ ᱫᱚ ᱟᱞᱚᱢ ᱧᱩᱭᱟ? ᱱᱤᱭᱟᱹ ᱧᱩ ᱫᱚ ᱚᱱᱠᱟ ᱟᱹᱰᱤ ᱢᱟᱨᱟᱝ ᱟᱡᱟᱨ ᱪᱟᱞᱟᱣ ᱠᱟᱱᱟ᱾ ᱡᱚᱦᱟᱨ ᱫᱟᱹᱭ, ᱛᱤᱦᱤᱧ ᱠᱷᱚᱱ᱾ ᱟᱪᱪᱷᱟ, ᱴᱷᱤᱠ ᱜᱮᱭᱟ, ᱛᱚᱵᱮ᱾ ᱟᱨ ᱱᱩᱭ ᱦᱚᱲ ᱫᱚ ᱢᱩᱪᱟᱹᱫ ᱨᱮ ᱢᱟᱱᱟᱣ ᱵᱟᱛᱟᱣ ᱮᱱᱟ ᱡᱮ ᱢᱮᱱ ᱠᱮᱫᱟ, "ᱛᱮᱦᱮᱧ ᱠᱷᱚᱱ ᱫᱚ ᱵᱟᱹᱧ ᱧᱩᱭᱟ", ᱡᱚᱦᱟᱨᱟᱭ ᱠᱟᱱᱟ ᱩᱱᱤ ᱦᱚᱲ ᱜᱮ, ᱡᱟᱦᱟᱸ ᱫᱚ ᱞᱟᱦᱟ ᱠᱷᱚᱱ ᱢᱟᱱᱟ ᱟᱹᱜᱩ ᱞᱮᱫᱮᱭᱟ, "ᱱᱚᱣᱟ ᱫᱚ ᱟᱞᱚᱢ ᱧᱩᱭᱟ, ᱱᱚᱣᱟ ᱫᱚ ᱵᱟᱹᱲᱤᱡ ᱜᱮᱭᱟ, ᱢᱤᱫ ᱫᱤᱱ ᱦᱤᱞᱳᱜ ᱟᱡᱟᱨ ᱧᱟᱢ ᱢᱮᱭᱟ᱾" ᱢᱮᱱᱠᱷᱟᱱ ᱩᱱᱤ ᱦᱚᱲ ᱵᱟᱭ ᱵᱟᱛᱟᱣ ᱞᱮᱫᱟ ᱚᱱᱟ ᱠᱟᱛᱷᱟ᱾ ᱛᱮᱦᱮᱧ ᱢᱩᱪᱟᱹᱫ ᱵᱮᱲᱟ ᱨᱮ ᱩᱱᱤ ᱦᱚᱲᱟᱜ ᱡᱟᱸᱜᱟᱭ ᱡᱚᱴᱮᱫ ᱠᱮᱫᱟ ᱟᱨᱮ ᱢᱮᱛᱟᱭ ᱠᱟᱱᱟ, "ᱤᱧ ᱫᱚ ᱵᱟᱹᱧ ᱧᱩᱭᱟ, ᱛᱮᱦᱮᱧ ᱫᱤᱱ ᱠᱷᱚᱱᱤᱧ ᱵᱟᱹᱜᱤ ᱠᱮᱫᱟ᱾" ᱮᱸᱰᱮᱠᱷᱟᱱ ᱫᱮᱞᱟ ᱱᱤᱛᱚᱜ ᱩᱱᱤᱭᱟᱜ ᱚᱵᱚᱥᱛᱷᱟ ᱪᱮᱫ ᱞᱮᱠᱟ ᱟᱠᱟᱱ ᱛᱟᱭᱟ ᱨᱩᱣᱟᱹ ᱦᱟᱹᱥᱩ ᱛᱮ, ᱧᱮᱞᱮᱭᱟᱵᱚᱱ᱾ ᱱᱚᱛᱮ ᱨᱮ ᱫᱩᱲᱩᱵ᱾ ᱟᱨ ᱱᱩᱠᱩ ᱦᱚᱸ ᱯᱟᱹᱨᱣᱟᱹ ᱧᱩ ᱠᱚᱲᱟ ᱠᱟᱱᱟ ᱠᱚ, ᱧᱮᱞ ᱠᱚ ᱛᱟᱵᱚᱱ ᱯᱮ᱾ ᱱᱚᱛᱮ ᱫᱩᱲᱩᱵ ᱢᱮ᱾ ᱢᱟᱨᱟᱝ ᱵᱩᱨᱩ ᱧᱮᱞ ᱢᱮ᱾ ᱭᱟ᱾ Cheers. ᱟᱹᱰᱤ ᱵᱟᱹᱲᱤᱡ ᱠᱟᱱᱟ᱾ ᱱᱤᱭᱟᱹ ᱫᱚ ᱵᱟᱹᱵᱩ ᱪᱮᱫ ᱯᱮ ᱪᱤᱠᱟᱹᱭᱮᱫᱟ? ᱱᱤᱭᱟᱹ ᱫᱚ ᱟᱞᱚᱯᱮ ᱧᱩᱭᱟ, ᱱᱤᱭᱟᱹ ᱫᱚ ᱟᱹᱰᱤ ᱵᱟᱹᱲᱤᱡ ᱡᱤᱱᱤᱥ ᱠᱟᱱᱟ᱾ ᱧᱮᱞ ᱯᱮ ᱵᱟᱹᱵᱩ, ᱤᱧ ᱦᱚᱸ ᱱᱤᱭᱟᱹ ᱢᱮᱫ ᱠᱟᱬᱟᱭᱮᱱ ᱛᱤᱧᱟᱹ᱾ ᱟᱞᱚᱢ ᱧᱩᱭᱟ, ᱟᱞᱚᱢ ᱧᱩᱭᱟ, ᱟᱞᱮ ᱠᱚ ᱥᱚᱸᱜᱮ᱾ ᱚᱱᱟ ᱤᱭᱟᱹᱛᱮᱧ ᱢᱮᱱᱮᱫ ᱯᱮᱭᱟ, ᱱᱤᱭᱟᱹ ᱫᱚ ᱟᱞᱚᱯᱮ ᱧᱩᱭᱟ᱾ ᱤᱧᱟᱹᱜ ᱠᱟᱹᱢᱤ ᱫᱚ ᱛᱟᱦᱮᱸ ᱠᱟᱱᱟ ᱱᱤᱭᱟᱹ ᱜᱮ, ᱟᱯᱮ ᱞᱟᱹᱭ ᱯᱮ, ᱱᱤᱭᱟᱹ ᱟᱞᱚᱯᱮ ᱧᱩᱭᱟ᱾ ᱢᱟ ᱛᱚᱵᱮ ᱟᱯᱮ ᱞᱟᱦᱟ ᱥᱮᱫ ᱡᱟᱦᱟᱱᱟᱜ ᱯᱮ ᱥᱚᱪᱟᱣ, ᱤᱧ ᱪᱟᱞᱟᱣ ᱡᱚᱝ᱾ ᱦᱮᱸ, ᱩᱱᱤ ᱢᱟᱨᱟᱝᱵᱟ ᱫᱚ ᱴᱷᱤᱠ ᱜᱮ ᱢᱮᱱ ᱠᱟᱱ ᱛᱟᱦᱮᱸᱫ᱾ ᱴᱷᱤᱠ ᱜᱮ ᱢᱮᱱ ᱠᱮᱫᱟ, ᱵᱟᱵᱚᱱ ᱧᱩᱭᱟ ᱛᱚᱵᱮ᱾ ᱮ ᱢᱟᱨᱟᱝᱵᱟ, ᱟᱯᱮ, ᱟᱯᱮ ᱢᱟᱨᱟᱝᱵᱟ ᱫᱚ ᱞᱟᱹᱭ ᱢᱮ᱾ ᱤᱧ ᱟᱸᱡᱚᱢ ᱢᱮ᱾ ᱛᱤᱦᱤᱧ ᱠᱷᱚᱱ ᱵᱟᱞᱮ ᱧᱩᱭᱟ, ᱯᱟᱹᱣᱨᱟᱹ ᱫᱚ ᱟᱨ ᱵᱟᱞᱮ ᱡᱚᱴᱮᱫᱟ᱾ ᱟᱪᱪᱷᱟ, ᱴᱷᱤᱠ, ᱴᱷᱤᱠ, ᱴᱷᱤᱠ᱾ ᱡᱚᱦᱟᱨ᱾ ᱟᱪᱪᱷᱟ, ᱴᱷᱤᱠ, ᱴᱷᱤᱠ, ᱴᱷᱤᱠ᱾ ᱫᱮᱞᱟ ᱵᱚᱱ᱾ ᱟᱨ ᱛᱤᱦᱤᱧᱟᱜ ᱡᱟᱦᱟᱸ ᱫᱚ ᱢᱮᱞᱳᱰᱤ ᱜᱨᱩᱯ ᱛᱟᱦᱮᱸ ᱠᱟᱱᱟ ᱱᱚᱰᱮ ᱜᱮ ᱱᱚᱣᱟ ᱫᱚ ᱦᱟᱹᱯᱤᱫ ᱮᱱ ᱛᱟᱵᱚᱱᱟ᱾ ᱟᱨ ᱱᱚᱣᱟ ᱡᱟᱦᱟᱸ ᱢᱮᱞᱳᱰᱤ ᱜᱨᱩᱯ ᱥᱟᱯᱲᱟᱣ ᱛᱟᱦᱮᱸ ᱠᱟᱱ ᱛᱟᱵᱚᱱᱟ ᱫᱚ ᱵᱤᱡᱽᱞᱤ ᱥᱟᱨᱱᱟ ᱯᱟᱦᱴᱟ ᱥᱮᱱ ᱠᱷᱚᱱ ᱱᱚᱣᱟ ᱢᱮᱞᱳᱰᱤ ᱜᱨᱩᱯ ᱫᱚ ᱥᱟᱯᱲᱟᱣ ᱛᱟᱦᱮᱸ ᱞᱮᱱ ᱛᱟᱵᱚᱱᱟ, ᱛᱤᱦᱤᱧ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱮᱸᱰᱮᱠᱷᱟᱱ ᱱᱚᱣᱟ ᱧᱮᱞ ᱠᱟᱛᱮ ᱪᱮᱫ ᱢᱮᱥᱮᱡᱽ ᱵᱚᱱ ᱧᱟᱢ ᱠᱮᱫᱟ, ᱥᱟᱱᱟᱢ ᱦᱚᱲᱟᱜ ᱢᱚᱱᱮ ᱡᱤᱣᱤ ᱨᱮ ᱚᱱᱛᱚᱨ ᱵᱷᱤᱛᱤᱨ ᱨᱮ ᱜᱟᱲᱟᱣ ᱮᱱᱟ, ᱡᱟᱦᱟᱸ ᱫᱚ ᱢᱤᱫ ᱜᱷᱟᱨᱚᱸᱡᱽ ᱨᱮ ᱡᱟᱦᱟᱸ ᱫᱚ ᱧᱩ ᱦᱚᱲᱮ ᱛᱟᱦᱮᱸ ᱞᱮᱱ ᱛᱟᱵᱚᱱᱟ, ᱢᱮᱱᱠᱷᱟᱱ ᱩᱱᱤ ᱦᱚᱲ ᱢᱩᱪᱟᱹᱫ ᱨᱮ ᱟᱨᱦᱚᱸ ᱟᱡ ᱱᱤᱡᱮᱨ ᱛᱮ ᱟᱭᱟᱜ ᱛᱤ ᱛᱮ ᱮᱴᱟᱜ ᱦᱚᱲᱮ ᱵᱩᱡᱷᱟᱹᱣ ᱠᱮᱫ ᱠᱚᱣᱟ, ᱡᱟᱦᱟᱸ ᱫᱚ ᱟᱡ ᱧᱩᱧᱩ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟ, ᱢᱮᱱᱠᱷᱟᱱ ᱚᱱᱟ ᱚᱵᱚᱥᱛᱷᱟ ᱨᱮ ᱩᱱᱤ ᱫᱚ ᱧᱩᱧᱩ ᱛᱮ ᱴᱤᱵᱤ ᱠᱟᱨᱚᱱ ᱧᱟᱢ ᱠᱮᱫᱮᱭᱟ ᱟᱨ ᱚᱱᱟ ᱛᱟᱞᱟ ᱢᱟᱞᱟ ᱨᱮ ᱟᱭᱟᱜ ᱡᱟᱹᱢᱤᱱ ᱦᱚᱸᱭ ᱟᱹᱠᱷᱨᱤᱧ ᱠᱮᱫᱟ ᱟᱨ ᱢᱤᱫᱴᱟᱝ ᱠᱩᱲᱤ ᱜᱤᱫᱽᱨᱟᱹᱭ ᱛᱟᱦᱮᱸ ᱞᱮᱱ ᱛᱟᱭᱟ, ᱚᱞ ᱯᱟᱲᱦᱟᱣ ᱦᱚᱸ ᱵᱟᱭ ᱫᱟᱲᱮ ᱦᱚᱪᱚ ᱟᱫᱮᱭᱟ᱾ ᱟᱨ ᱢᱩᱪᱟᱹᱫ ᱵᱮᱲᱟ ᱨᱮ ᱡᱟᱦᱟᱸ ᱫᱚ ᱯᱮᱭᱟ ᱠᱚᱲᱟ ᱵᱚᱱ ᱧᱮᱞ ᱧᱟᱢ ᱠᱮᱫ ᱠᱚᱣᱟ, ᱩᱱᱤ ᱫᱚ ᱟᱭᱟᱜ ᱡᱟᱦᱟᱸ ᱡᱤᱵᱚᱱ ᱨᱮ ᱦᱩᱭ ᱞᱮᱱ ᱚᱱᱟ ᱠᱟᱛᱷᱟ ᱜᱮ ᱞᱟᱹᱭ ᱥᱚᱫᱚᱨᱟᱫ ᱠᱚᱣᱟ, ᱡᱟᱦᱟᱸ ᱫᱚᱭ ᱢᱮᱛᱟ ᱠᱚ ᱠᱟᱱᱟ, "ᱮ ᱵᱟᱹᱵᱩ, ᱱᱚᱣᱟ ᱯᱟᱹᱨᱣᱟᱹ ᱧᱩ ᱫᱚ ᱵᱟᱝ ᱴᱷᱤᱠᱟ, ᱟᱹᱰᱤ ᱟᱭᱢᱟ ᱞᱮᱠᱟᱱᱟᱜ ᱨᱳᱜᱽ ᱟᱨ ᱟᱡᱟᱨ ᱧᱟᱧᱟᱢᱟ, ᱚᱱᱟ ᱤᱭᱟᱹᱛᱮ ᱱᱚᱣᱟ ᱧᱩᱧᱩ ᱫᱚ ᱵᱟᱝ ᱧᱩ ᱞᱮᱠᱷᱟᱱ ᱜᱮ ᱵᱮᱥᱟ᱾ ᱟᱨ ᱱᱚᱝᱠᱟ ᱜᱮ ᱤᱧ ᱫᱚ ᱧᱩ ᱧᱩ ᱛᱮ ᱱᱚᱜᱼᱚᱭ ᱴᱤᱵᱤ ᱠᱟᱨᱚᱱ ᱧᱟᱢ ᱞᱮᱫᱤᱧᱟ ᱟᱨ ᱢᱩᱪᱟᱹᱫ ᱨᱮ ᱢᱮᱫ ᱦᱚᱸ ᱠᱟᱬᱟᱭᱮᱱ ᱛᱤᱧᱟᱹ᱾" ᱛᱟᱭᱚᱢ ᱩᱱᱠᱩ ᱠᱚᱲᱟ ᱦᱚᱸᱠᱚ ᱢᱟᱱᱟᱣ ᱵᱟᱛᱟᱣ ᱠᱮᱫᱟ ᱚᱱᱟ ᱠᱟᱛᱷᱟ, ᱥᱟᱹᱨᱤ ᱜᱮ ᱢᱟᱨᱟᱝᱵᱟ ᱫᱚ ᱚᱱᱟ ᱠᱟᱛᱷᱟ ᱥᱟᱹᱨᱤᱭ ᱞᱟᱹᱭᱫᱟ ᱡᱮ ᱧᱩᱧᱩ ᱫᱚ ᱵᱟᱝ ᱵᱮᱥᱟ, ᱟᱹᱰᱤ ᱢᱟᱨᱟᱝ ᱟᱡᱟᱨ ᱧᱟᱧᱟᱢᱟ ᱢᱤᱫ ᱫᱤᱱ ᱨᱮ᱾ ᱮᱸᱰᱮᱠᱷᱟᱱ ᱫᱮᱞᱟ, ᱚᱱᱟ ᱡᱟᱦᱟᱸ ᱢᱮᱞᱳᱰᱤ ᱜᱨᱩᱯ ᱛᱟᱦᱮᱸ ᱞᱮᱱᱟ, ᱚᱱᱟ ᱫᱚ ᱱᱚᱰᱮ ᱜᱮ ᱦᱟᱹᱯᱤᱫ ᱮᱱ ᱛᱟᱵᱚᱱᱟ᱾ ᱟᱨᱦᱚᱸ ᱱᱚᱰᱮ ᱱᱚᱣᱟ ᱨᱮᱭᱟᱜ ᱯᱨᱳᱜᱨᱟᱢ ᱫᱚ ᱞᱟᱦᱟ ᱥᱮᱫ ᱵᱚᱱ ᱞᱟᱜᱟ ᱞᱟᱦᱟᱭᱮᱫ ᱠᱟᱱᱟ᱾ ᱟᱨ ᱚᱠᱟ ᱫᱚ ᱛᱮᱦᱮᱧ ᱥᱟᱱᱟᱢ ᱵᱤᱥᱥᱚ ᱟᱹᱫᱤᱵᱟᱹᱥᱤ ᱫᱤᱵᱚᱥ ᱞᱟᱥᱟᱲᱦᱮᱫ ᱛᱮ ᱛᱮᱦᱮᱧ ᱱᱚᱰᱮ ᱯᱨᱚᱠᱷᱚᱸᱰ ᱥᱟᱹᱨᱟᱹᱭᱟ